ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱟᱹᱭᱥᱟᱹᱠᱷ ᱵᱚᱸᱜᱟ ᱨᱮᱭᱟᱜ ᱥᱤᱛᱩᱝ ᱟᱦᱟᱞ ᱟᱨᱦᱚᱸ ᱪᱟᱲᱦᱟᱜ ᱠᱟᱱᱟ᱾ ᱫᱚᱠᱷᱤᱱ ᱵᱟᱝᱞᱟ ᱨᱮᱭᱟᱜ ᱵᱟᱸᱠᱩᱲᱟ, ᱯᱩᱨᱩᱞᱤᱭᱟᱹ, ᱯᱩᱨᱩᱵ ᱯᱚᱪᱷᱤᱢ ᱵᱚᱨᱫᱷᱚᱢᱟᱱ, ᱯᱚᱪᱷᱤᱢ ᱢᱮᱫᱤᱱᱤᱯᱩᱨ, ᱡᱷᱟᱲᱜᱨᱟᱢ, ᱵᱤᱨᱵᱷᱩᱢ ᱮᱢᱟᱱ ᱡᱮᱞᱟ ᱠᱚᱨᱮ ᱥᱤᱛᱩᱝ ᱥᱟᱶᱛᱮ ᱞᱚᱞᱚ ᱦᱚᱭ ᱢᱟᱹᱱᱢᱤ ᱥᱟᱶᱛᱮ ᱡᱤᱵᱽᱼᱡᱤᱭᱟᱹᱞᱤ ᱡᱷᱤᱠ ᱡᱷᱚᱞ ᱫᱟᱲᱮᱭᱟᱠᱚᱣᱟ᱾ ᱚᱱᱟ ᱠᱷᱟᱹᱛᱤᱨ 25 ᱠᱷᱚᱱ 28 ᱮᱯᱨᱤᱞ ᱥᱚᱱᱛᱚᱨ ᱛᱮ ᱛᱟᱦᱮᱱ ᱨᱮᱭᱟᱜ ᱠᱟᱛᱷᱟ ᱜᱚᱵᱷᱚᱨᱱᱢᱮᱱᱴ ᱚᱯᱷ ᱤᱱᱰᱤᱭᱟ ᱨᱮᱭᱟᱜ Ministry of Earth Science, India Meteorological Department ᱯᱟᱦᱴᱟ ᱠᱷᱚᱱ ᱥᱚᱫᱚᱨ ᱟᱠᱟᱱᱟ᱾ ᱯᱚᱲᱟᱰᱤ ᱨᱮᱭᱟᱜ ᱞᱟᱠᱪᱟᱨ ᱟᱠᱷᱲᱟ ᱨᱮ ᱯᱩᱛᱷᱤ ᱯᱟᱛᱷᱟᱢ, ᱞᱩᱜᱽᱲᱤ ᱞᱟᱯᱚ ᱥᱴᱚᱞ ᱥᱟᱶᱛᱮ ᱥᱚᱢᱟᱡᱽ ᱥᱟᱶᱛᱟ ᱞᱟᱹᱜᱤᱫ ᱠᱟᱹᱢᱤᱭᱮᱫ ᱥᱚᱝᱜᱚᱴᱷᱚᱱ ᱠᱚᱣᱟᱜ ᱦᱚᱸ ᱥᱴᱚᱞ ᱛᱟᱦᱮᱸ ᱠᱟᱱᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ, ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱮᱢᱟᱱ᱾ ᱨᱚᱯᱚᱲ ᱦᱩᱭ ᱞᱮᱱᱟ ᱯᱩᱛᱷᱤ ᱫᱚᱠᱟᱱ ᱟᱨ ᱟᱹᱫᱤᱵᱟᱹᱥᱤ ᱠᱚᱞᱭᱟᱱ ᱥᱚᱢᱤᱛᱤ ᱥᱟᱶ᱾ ᱟᱨ ᱟᱞᱮ ᱫᱚᱞᱮ ᱱᱚᱣᱟ ᱯᱩᱛᱷᱤ ᱫᱚᱠᱟᱱ ᱫᱚᱞᱮ ᱟᱹᱜᱩ ᱠᱟᱫᱟ ᱠᱚᱢᱚᱞᱯᱩᱨ ᱪᱷᱟᱛᱱᱟ ᱠᱷᱚᱱ᱾ ᱦᱮᱸ᱾ ᱟᱨ ᱱᱚᱣᱟ ᱯᱩᱛᱷᱤ ᱫᱚᱠᱟᱱ ᱨᱮᱱᱟᱜ ᱪᱮᱫ ᱧᱩᱛᱩᱢ? ᱱᱚᱣᱟ ᱯᱩᱛᱷᱤ ᱨᱮᱱᱟᱜ ᱫᱚᱠᱟᱱ ᱨᱮᱱᱟᱜ ᱧᱩᱛᱩᱢ ᱫᱚ ᱥᱟᱶᱛᱟᱞᱤ ᱥᱟᱦᱤᱛᱛᱚ ᱯᱨᱚᱠᱟᱥᱚᱱᱤ, ᱢᱟᱨᱟᱝ ᱵᱩᱨᱩ ᱵᱩᱠ ᱥᱮᱱᱴᱟᱨ᱾ ᱢᱚᱴᱟᱢᱩᱴᱤ ᱦᱩᱭᱩᱜ ᱠᱟᱱᱟ, ᱨᱮᱥᱯᱚᱱᱥ ᱫᱚ ᱧᱟᱢᱚᱜ ᱠᱟᱱ ᱜᱮᱭᱟ᱾ ᱟᱞᱮ ᱞᱮ ᱟᱥᱟᱭᱮᱫᱟ ᱜᱟᱯᱟ ᱥᱮᱛᱟᱜ ᱦᱚᱭᱛᱳ ᱮᱠᱴᱩ ᱵᱷᱟᱞᱤ ᱞᱮ ᱧᱟᱢᱟ᱾ ᱟᱨ ᱱᱚᱝᱠᱟ ᱧᱮᱞ ᱫᱟᱠᱚ? ᱦᱮᱸ, ᱧᱮᱞ ᱫᱟᱠᱚ, ᱦᱤᱡᱩᱜ ᱠᱟᱱᱟ ᱠᱚ, ᱯᱟᱲᱦᱟᱣᱮᱫᱼᱟ ᱠᱚ᱾ ᱦᱮᱸ᱾ ᱡᱚᱦᱟᱨ ᱜᱮ ᱜᱚᱢᱠᱮ᱾ ᱤᱧ ᱫᱚ ᱡᱳᱫᱤᱱᱫᱨᱚᱱᱟᱛᱷ ᱠᱤᱥᱠᱩ, ᱵᱟᱸᱠᱩᱲᱟ ᱡᱮᱞᱟ ᱥᱟᱠᱷᱟ ᱯᱟᱦᱴᱟ ᱠᱷᱚᱱ ᱦᱮᱡ ᱟᱠᱟᱱᱟ᱾ ᱥᱟᱶᱛᱮ ᱢᱮᱱᱟᱜ ᱟᱠᱟᱫᱮᱭᱟ ᱱᱤᱵᱟᱨᱚᱱ ᱠᱤᱥᱠᱩ, ᱱᱚᱰᱮ ᱢᱮᱱᱟᱜ ᱟᱠᱟᱫᱮᱭᱟ ᱡᱩᱜᱚᱞ ᱠᱤᱥᱳᱨ ᱦᱮᱢᱵᱨᱚᱢ᱾ ᱛᱚ, ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ 2020 ᱥᱟᱞ ᱠᱷᱚᱱ ᱟᱵᱚ ᱟᱹᱫᱤᱵᱟᱹᱥᱤᱭᱟᱜ ᱥᱚᱝᱨᱚᱠᱷᱚᱱ ᱞᱟᱹᱭᱛᱮ ᱡᱟᱦᱟᱸ ᱥᱚᱝᱜᱨᱟᱢ ᱟᱹᱜᱩᱭᱮᱫᱟᱭ, ᱱᱚᱣᱟ ᱥᱚᱝᱜᱨᱟᱢ ᱫᱚ ᱡᱮᱦᱮᱛᱩ ᱥᱚᱝᱜᱚᱴᱷᱚᱱ ᱯᱮᱱᱰᱟᱢᱤᱠ ᱥᱤᱪᱩᱭᱮᱥᱚᱱ ᱨᱮ ᱛᱮᱭᱟᱨ ᱟᱠᱟᱱᱟ, ᱚᱱᱟ ᱦᱚᱛᱮᱡ ᱛᱮ ᱥᱟᱱᱟᱢ ᱟᱹᱫᱤᱵᱟᱹᱥᱤ ᱠᱚ ᱢᱩᱫᱽᱨᱮ ᱵᱟᱝ ᱯᱳᱸᱣᱪᱷᱟᱣ ᱦᱩᱭ ᱟᱠᱟᱱ ᱛᱮ ᱦᱚᱸᱜᱼᱚ ᱱᱚᱝᱠᱟᱱ ᱯᱟᱛᱟ ᱯᱚᱨᱚᱵᱽ ᱠᱚ ᱴᱟᱨᱜᱮᱴ ᱦᱩᱭ ᱟᱠᱟᱱᱟ, ᱡᱟᱛᱮ ᱠᱚᱨᱮ ᱟᱹᱫᱤᱵᱟᱹᱥᱤ ᱠᱚᱣᱟᱜ ᱥᱟᱱᱟᱢ ᱚᱲᱟᱜ ᱨᱮ, ᱥᱟᱱᱟᱢ ᱴᱚᱴᱷᱟ ᱠᱚᱨᱮ ᱱᱚᱣᱟ ᱵᱟᱨᱛᱟ ᱯᱳᱸᱣᱪᱷᱟᱜ ᱢᱟ ᱡᱮ ᱟᱵᱚᱣᱟᱜ ᱥᱚᱝᱨᱚᱠᱷᱚᱱ ᱞᱟᱹᱭᱛᱮ ᱱᱚᱣᱟ ᱥᱚᱝᱜᱚᱴᱷᱚᱱᱮ ᱞᱟᱹᱲᱦᱟᱹᱭ ᱮᱫᱟᱭ᱾ ᱚᱱᱟ ᱞᱟᱹᱭ ᱛᱮᱜᱮ ᱟᱞᱮ ᱫᱚ ᱯᱟᱛᱟ ᱯᱚᱨᱚᱵᱽ ᱠᱚᱞᱮ ᱴᱟᱨᱜᱮᱴ ᱟᱠᱟᱫᱟ, ᱱᱚᱣᱟ ᱯᱨᱚᱪᱟᱨ ᱚᱵᱷᱤᱡᱟᱱ ᱠᱚᱞᱮ ᱪᱟᱞᱟᱣ ᱮᱫᱟ᱾ ᱱᱚᱣᱟ ᱥᱚᱝᱜᱚᱴᱷᱚᱱ ᱪᱮᱫ ᱮ ᱠᱟᱹᱢᱤ ᱠᱟᱱᱟᱭ, ᱪᱮᱫ ᱮ ᱠᱟᱹᱢᱤ ᱟᱹᱜᱩ ᱟᱠᱟᱫᱟ ᱱᱤᱛ ᱫᱷᱟᱹᱨᱤᱡ ᱛᱮ, ᱚᱱᱟ ᱨᱮᱭᱟᱜ ᱠᱷᱚᱛᱤᱭᱟᱱ ᱠᱚᱦᱚᱸ ᱯᱟᱛᱟ ᱧᱮᱧᱮᱞᱤᱭᱟᱹ, ᱥᱩᱵᱩᱫᱤᱭᱟᱹ, ᱵᱚᱭᱦᱟ ᱢᱤᱥᱤ, ᱟᱭᱳ ᱵᱟᱵᱟ ᱥᱟᱱᱟᱢ ᱴᱷᱮᱱ ᱜᱮ ᱞᱟᱹᱭ ᱯᱟᱥᱱᱟᱣ ᱦᱩᱭᱩᱜ ᱠᱟᱱᱟ᱾ ᱥᱟᱶ ᱥᱟᱶᱛᱮ ᱵᱟᱞᱚᱠᱨᱟᱢ ᱵᱟᱹᱵᱩᱣᱟᱜ ᱡᱟᱦᱟᱸ ᱚᱞ ᱢᱤᱫᱴᱟᱝ ᱞᱤᱯᱷᱞᱮᱴ ᱟᱠᱟᱨ ᱛᱮ ᱵᱟᱸᱠᱩᱲᱟ ᱡᱮᱞᱟ ᱥᱟᱠᱷᱟ ᱯᱟᱦᱴᱟ ᱠᱷᱚᱱ ᱚᱱᱟ ᱪᱷᱟᱯᱟ ᱟᱠᱟᱱᱟ ᱮᱵᱚᱝ ᱥᱟᱱᱟᱢ ᱫᱤᱥᱩᱣᱟᱜ ᱛᱤᱨᱮ ᱱᱚᱣᱟ ᱞᱤᱯᱷᱞᱮᱴ ᱞᱮ ᱮᱢ ᱪᱟᱞ ᱟᱠᱚ ᱠᱟᱱᱟ᱾ ᱱᱚᱣᱟ ᱞᱟᱹᱭ ᱛᱮᱜᱮ ᱟᱞᱮ ᱞᱮ ᱢᱚᱱᱮ ᱡᱚᱝ ᱠᱟᱱᱟ ᱡᱮ ᱯᱨᱚᱪᱟᱨ ᱚᱵᱷᱤᱡᱟᱱ ᱥᱮ ᱟᱹᱫᱤᱵᱟᱹᱥᱤ ᱠᱚᱴᱷᱮᱱ ᱟᱞᱮ ᱞᱮ ᱯᱳᱸᱣᱪᱷᱟᱣ ᱫᱟᱲᱮᱭᱟᱜ ᱠᱟᱱᱟ᱾ ᱱᱚᱣᱟ ᱠᱚ ᱩᱭᱦᱟᱹᱨ ᱛᱮᱜᱮ ᱟᱞᱮ ᱦᱟᱸᱜ ᱱᱚᱣᱟ ᱯᱨᱚᱪᱟᱨ ᱚᱵᱷᱤᱡᱟᱱ, ᱱᱚᱣᱟ ᱯᱟᱛᱟ ᱯᱚᱨᱚᱵᱽ ᱠᱚᱨᱮ ᱱᱚᱣᱟ ᱠᱟᱹᱢᱤ ᱦᱚᱨᱟ ᱞᱮ ᱥᱟᱵ ᱟᱠᱟᱫᱟ᱾ ᱟᱨ ᱱᱚᱣᱟ ᱪᱮᱫ ᱞᱮᱠᱟ ᱨᱮᱥᱯᱚᱱᱥ ᱪᱮᱫ ᱞᱮᱠᱟ ᱧᱟᱢᱚᱜ ᱠᱟᱱᱟ ᱱᱚᱣᱟ? ᱦᱮᱸ, ᱟᱫᱚ ᱱᱚᱣᱟ ᱞᱟᱹᱭᱛᱮ ᱡᱮᱞᱟ ᱠᱚᱢᱤᱴᱤ ᱨᱮᱱ ᱥᱟᱶᱛᱮ ᱠᱮᱱᱫᱨᱤᱭᱚ ᱠᱚᱢᱤᱴᱤ ᱨᱮᱱ ᱥᱚᱢᱯᱟᱫᱚᱠᱤᱭᱚ ᱢᱚᱱᱰᱚᱞᱤ ᱨᱮᱱ ᱢᱤᱫ ᱦᱚᱲ ᱱᱤᱵᱟᱨᱚᱱ ᱠᱤᱥᱠᱩ ᱱᱚᱣᱟ ᱞᱟᱹᱭᱛᱮ ᱢᱤᱫ ᱵᱟᱨ ᱠᱟᱛᱷᱟ ᱞᱟᱹᱭ ᱤᱧ ᱱᱮᱦᱚᱨᱟᱭ ᱠᱟᱱᱟ᱾ ᱡᱚᱦᱟᱨ ᱜᱮ᱾ ᱮᱠᱷᱚᱱ ᱱᱚᱣᱟ ᱤᱫᱤ ᱠᱟᱛᱮ ᱨᱮᱥᱯᱚᱱᱥ ᱫᱚ ᱢᱮᱱ ᱠᱚᱨᱛᱮ ᱜᱮᱞᱮ, ᱥᱮᱫᱟᱭ ᱠᱷᱚᱡ ᱜᱮ ᱱᱤᱝᱠᱟᱹᱱᱟᱜ ᱯᱟᱛᱟ ᱯᱚᱨᱚᱵᱽ ᱠᱚᱫᱚ ᱚᱱᱛᱚᱛᱚ ᱠᱷᱮᱨᱣᱟᱞ ᱠᱚᱣᱟᱜ ᱜᱚᱨᱚᱵᱟᱱ ᱡᱟᱭᱜᱟ, ᱡᱟᱦᱟᱸ ᱴᱷᱮᱡ ᱫᱚ ᱱᱟᱱᱟ ᱦᱩᱱᱟᱹᱨ ᱞᱟᱠᱪᱟᱨ ᱛᱟᱞᱟᱛᱮ ᱟᱵᱚᱣᱟᱜ ᱫᱤᱥ ᱦᱩᱫᱤᱥ ᱵᱚᱱ ᱪᱟᱞ ᱟᱹᱜᱩ ᱟᱠᱚᱣᱟ᱾ ᱱᱚᱰᱮ ᱡᱟᱦᱟᱸ ᱞᱮ ᱧᱮᱞ ᱠᱮᱫᱟ, ᱟᱞᱮᱭᱟᱜ ᱱᱚᱣᱟ ᱮᱱᱛᱮᱫ ᱱᱚᱜᱼᱚᱭ ᱡᱮ ᱯᱨᱚᱪᱟᱨ ᱪᱷᱟᱢᱰᱟ ᱨᱮ ᱟᱹᱰᱤ ᱞᱮᱠᱟᱱ ᱦᱚᱲ ᱜᱮᱠᱚ ᱦᱤᱡᱩᱜ ᱠᱟᱱᱟ, ᱡᱚᱛᱚ ᱛᱷᱟᱠ ᱨᱮᱱ ᱜᱮ, ᱚᱠᱚᱭ ᱠᱚᱫᱚ ᱪᱟᱹᱠᱨᱤᱭᱟᱜ ᱠᱚ, ᱚᱠᱚᱭ ᱠᱚᱫᱚ ᱟᱵᱚᱨᱮᱱ ᱥᱟᱫᱷᱟᱨᱚᱱ, ᱦᱮᱡ ᱠᱟᱛᱮ ᱱᱚᱣᱟ ᱤᱫᱤ ᱠᱟᱛᱮ ᱠᱚ ᱠᱩᱞᱤ ᱠᱟᱱᱟ, ᱜᱚᱲᱚ ᱠᱚ ᱮᱢᱚᱜ ᱠᱟᱱᱟ᱾ ᱱᱚᱰᱮ ᱟᱞᱮᱭᱟᱜ ᱡᱟᱦᱟᱸ ᱥᱩᱵᱤᱱᱤᱭᱟᱨ ᱨᱮᱱᱟᱜ ᱵᱳᱭ ᱠᱚ ᱢᱮᱱᱟᱜ ᱠᱟᱫᱟ, ᱯᱚᱛᱚᱵ ᱠᱚ ᱢᱮᱱᱟᱜ ᱠᱟᱫᱟ, ᱱᱚᱣᱟ ᱠᱚᱠᱚ ᱦᱟᱛᱟᱣ ᱮᱫᱟ᱾ ᱮᱢᱚᱱ ᱪᱮᱫ ᱵᱮᱥ ᱠᱚᱭᱮᱠ ᱡᱚᱱ ᱱᱚᱰᱮ ᱜᱮᱠᱚ ᱢᱮᱢᱵᱟᱨ ᱟᱠᱟᱱᱟ, ᱟᱹᱰᱤ ᱨᱟᱹᱥᱠᱟᱹ ᱠᱚ ᱥᱚᱫᱚᱨ ᱠᱟᱫᱟ ᱟᱞᱮ ᱴᱷᱮᱱ᱾ ᱟᱞᱮ ᱫᱚᱞᱮ ᱢᱚᱱᱮᱭᱮᱫᱟ ᱟᱞᱮᱭᱟᱜ ᱠᱟᱹᱢᱤ ᱦᱚᱨᱟ, ᱟᱵᱚᱣᱟᱜ ᱱᱚᱣᱟᱴᱟᱜ ᱠᱟᱹᱢᱤ ᱦᱚᱨᱟ ᱫᱚ ᱥᱟᱠᱥᱮᱥᱚᱜ ᱠᱟᱱᱟ, ᱦᱟᱯᱮᱱ ᱫᱤᱱ ᱱᱟᱯᱟᱭ ᱦᱩᱭᱩᱜᱼᱟ᱾ ᱱᱚᱣᱟ ᱯᱟᱛᱟ ᱯᱚᱨᱚᱵᱽ ᱨᱮ ᱯᱨᱚᱪᱟᱨ ᱛᱟᱞᱟᱛᱮ ᱟᱞᱮᱭᱟᱜ ᱫᱚ ᱱᱚᱣᱟ ᱜᱮ ᱟᱭ ᱩᱢᱟᱹᱱ ᱦᱩᱭᱩᱜ ᱠᱟᱱᱟ᱾ ᱞᱮᱠ ᱠᱟᱱᱟ, ᱱᱚᱣᱟ ᱯᱚᱲᱟᱰᱤ ᱯᱟᱛᱟ ᱨᱮ, ᱯᱚᱲᱟᱰᱤ ᱢᱮᱞᱟ ᱨᱮ ᱱᱚᱰᱮᱱ ᱞᱳᱠᱟᱞ ᱦᱚᱲ ᱦᱤᱥᱟᱹᱵ ᱛᱮ, ᱵᱤᱥᱮᱥ ᱠᱚᱨᱮ ᱢᱟᱱᱚᱛᱟᱱ ᱡᱩᱜᱚᱞ ᱠᱤᱥᱳᱨ ᱦᱮᱢᱵᱨᱚᱢ, ᱱᱩᱭᱟᱜ ᱡᱟᱦᱟᱸ ᱜᱚᱲᱚ ᱜᱚᱯᱚᱲᱚ, ᱱᱩᱭᱟᱜ ᱜᱚᱲᱚ ᱵᱟᱝ ᱛᱟᱦᱮᱱ ᱠᱷᱟᱱ ᱠᱤᱱᱛᱩ ᱟᱞᱮ ᱱᱚᱣᱟ ᱯᱚᱲᱟᱰᱤ ᱯᱟᱛᱟ ᱨᱮ ᱱᱚᱣᱟ ᱥᱴᱚᱞ ᱱᱟᱯᱟᱭ ᱞᱮᱠᱟᱛᱮ ᱵᱟᱞᱮ ᱯᱚᱨᱤᱪᱟᱞᱚᱱᱟ ᱫᱟᱲᱮ ᱠᱮᱭᱟ᱾ ᱚᱱᱟ ᱞᱟᱹᱭᱛᱮ ᱟᱞᱮ ᱵᱟᱸᱠᱩᱲᱟ ᱡᱮᱞᱟ ᱥᱟᱠᱷᱟ ᱯᱟᱦᱴᱟ ᱠᱷᱚᱱ ᱜᱩᱨᱩᱪᱚᱨᱚᱱ ᱵᱟᱹᱵᱩ ᱥᱟᱭ ᱥᱟᱭ ᱥᱟᱨᱦᱟᱣ ᱞᱮ ᱪᱟᱞᱟᱭ ᱠᱟᱱᱟ᱾ ᱵᱤᱥᱮᱥ ᱠᱚᱨᱮ ᱡᱟᱦᱟᱸᱭ ᱫᱚ ᱪᱟᱹᱠᱨᱤ ᱠᱷᱚᱱᱟᱜ ᱡᱤᱨᱟᱹᱣ ᱟᱠᱟᱱ ᱦᱚᱲ, ᱥᱟᱨᱟ ᱧᱤᱫᱟᱹ ᱡᱮ ᱱᱚᱜᱼᱚᱭ ᱜᱚᱲᱚᱭ ᱮᱢᱟ ᱞᱮ ᱠᱟᱱᱟᱭ᱾ ᱟᱨ ᱢᱤᱫᱴᱤᱡ ᱠᱟᱛᱷᱟ ᱢᱮᱱ ᱜᱟᱱᱚᱜᱼᱟ, ᱯᱚᱲᱟᱰᱤ ᱯᱟᱛᱟ ᱪᱮᱫᱟᱜ ᱞᱮ ᱴᱟᱨᱜᱮᱴ ᱠᱮᱫᱟ? ᱟᱞᱮ ᱞᱮ ᱢᱚᱱᱮ ᱠᱟᱫᱟ ᱯᱚᱲᱟᱰᱤ ᱨᱮᱱᱟᱜ ᱡᱟᱦᱟᱸ ᱞᱳᱠᱮᱥᱚᱱ, ᱱᱚᱣᱟ ᱞᱮ ᱢᱚᱱᱮ ᱠᱟᱫᱟ ᱮᱢᱚᱱ ᱢᱤᱫᱴᱤᱡ ᱡᱟᱭᱜᱟ ᱨᱮ ᱚᱱᱛᱚᱛᱚ ᱯᱮᱭᱟ ᱰᱤᱥᱴᱨᱤᱠᱴ ᱳᱭᱮᱥᱴ ᱵᱮᱝᱜᱚᱞ ᱨᱮᱱᱟᱜ ᱮ ᱠᱚᱵᱷᱟᱨ ᱮᱫᱟ, ᱟᱨ ᱥᱟᱶ ᱥᱟᱶᱛᱮ ᱡᱷᱟᱲᱠᱷᱚᱸᱰ ᱦᱚᱸ ᱥᱩᱨ ᱨᱮᱜᱮ ᱢᱮᱱᱟᱜ ᱟᱠᱟᱫᱟ᱾ ᱯᱷᱚᱞᱮ ᱟᱞᱮ ᱞᱮ ᱢᱚᱱᱮ ᱟᱠᱟᱫᱟ ᱡᱮ ᱚᱱᱛᱚᱛᱚ ᱟᱱᱛᱚ ᱡᱮᱞᱟ ᱨᱮᱱ ᱦᱚᱲ ᱠᱚ ᱦᱤᱡᱩᱜ ᱠᱟᱱᱟ, ᱵᱤᱵᱷᱤᱱᱱᱚ ᱡᱮᱞᱟ ᱨᱮᱱ ᱦᱚᱲ ᱠᱚ ᱦᱤᱡᱩᱜ ᱠᱟᱱᱟ, ᱵᱤᱵᱷᱤᱱᱱᱚ ᱥᱴᱮᱴ ᱨᱮᱱ ᱦᱚᱲ ᱠᱚ ᱦᱤᱡᱩᱜ ᱠᱟᱱᱟ, ᱩᱱᱠᱩ ᱠᱚᱴᱷᱮᱡ ᱟᱞᱮᱭᱟᱜ ᱱᱚᱣᱟ ᱡᱮ West Bengal Scheduled Tribe Welfare Association ᱨᱮᱱᱟᱜ ᱠᱟᱛᱷᱟ ᱞᱮ ᱯᱟᱥᱱᱟᱣ ᱫᱟᱲᱮᱭᱟᱜᱼᱟ, ᱱᱚᱣᱟ ᱦᱚᱛᱮᱡ ᱛᱮᱜᱮ ᱱᱚᱣᱟ ᱴᱷᱟᱶ ᱫᱚ ᱵᱤᱥᱮᱥ ᱠᱚᱨᱮ ᱞᱮ ᱜᱚᱴᱟᱣ ᱟᱠᱟᱫᱟ᱾ ᱩᱲᱤᱥᱥᱟ ᱯᱚᱱᱚᱛ ᱨᱮᱭᱟᱜ ᱠᱷᱚᱵᱚᱨ᱾ ᱩᱰᱟᱞᱟ ᱠᱷᱩᱱᱴᱟ ᱰᱩᱠᱨᱟ ᱠᱷᱚᱱ ᱥᱤᱠᱟᱹᱨᱤᱭᱟᱹ ᱠᱚ ᱥᱮᱱ ᱞᱮᱱᱟ ᱥᱤᱢᱞᱤᱯᱟᱞ ᱵᱩᱨᱩ ᱛᱮ᱾ ᱯᱷᱚᱨᱮᱥᱴ ᱰᱤᱯᱟᱨᱴᱢᱮᱱᱴ ᱠᱷᱚᱵᱚᱨ ᱧᱟᱢ ᱠᱟᱛᱮ ᱩᱱᱠᱩ ᱦᱚᱸ ᱠᱚ ᱥᱮᱱ ᱞᱮᱱᱟ, ᱢᱮᱱᱠᱷᱟᱱ ᱥᱤᱠᱟᱹᱨᱤᱭᱟᱹ ᱠᱚᱣᱟᱜ ᱥᱮᱸᱜᱮᱞ ᱴᱩᱴᱤ ᱛᱮ ᱯᱷᱚᱨᱮᱥᱴ ᱰᱤᱯᱟᱨᱴᱢᱮᱱᱴ ᱠᱟᱹᱢᱤᱭᱟᱹ ᱥᱩᱱᱟᱨᱟᱢ ᱥᱤᱝ ᱫᱚ ᱵᱟᱡᱟᱣ ᱮᱱᱟᱭ᱾ ᱥᱩᱱᱟᱨᱟᱢ ᱥᱤᱝ ᱫᱚ ᱢᱩᱪᱟᱹᱫ ᱠᱷᱚᱵᱚᱨ ᱵᱟᱰᱟᱭ ᱦᱟᱹᱵᱤᱡ ᱛᱮ ᱵᱟᱧᱪᱟᱣ ᱢᱮᱱᱟᱭ ᱜᱮᱭᱟ᱾ ᱥᱤᱠᱟᱹᱨᱤ ᱠᱚᱫᱚ ᱠᱚ ᱫᱟᱹᱲ ᱟᱠᱟᱫᱟ᱾ ᱳᱰᱤᱥᱟ ᱠᱷᱚᱱ ᱡᱚᱜᱚᱫᱤᱥ ᱢᱩᱨᱢᱩᱣᱟᱜ ᱨᱤᱯᱳᱨᱴ᱾ ଗତକାଲି ଆମର ଫରେଷ୍ଟ ଗାର୍ଡ ଚାରି ଜଣ, ଫାୟାର ୱାଚର ଜଣେ, ପ୍ରୋଟେକ୍ସନ୍ ଆସିଷ୍ଟାଣ୍ଟ, ଆମର ପ୍ରୋଟେକ୍ସନ୍ ଡ୍ୟୁଟି ପ୍ଲସ୍ ଫାୟାର ଲାଗିଥିଲା, ସେପଟେ ପେଟ୍ରୋଲିଂ କରୁଥିଲେ। ପେଟ୍ରୋଲିଂ କରିକି ଜଷ୍ଟ ଫେରୁଥିଲେ 3ଟା 4ଟା ପାଖାପାଖି, ଦ୍ୱିପହର ବେଳେ। ସେଇ ଟାଇମ୍ରେ ସେପଟୁ ଫାୟାରିଂ ହେଲା। ତ ଫାୟାରିଂ ହେଲା ମାନେ ହଠାତ୍ ବୁଝିପାରିଲେନି, ଆମ ପିଏ ପିଲାର ଦୁଇ ପଟ ଗୋଡ଼ରେ ଆପଣଙ୍କର ସେ ଯେଉଁ ଫାୟାରିଂ ଲାଗିଛି, ମାନେ ତାଙ୍କର ଯେଉଁ ଗୁଳି ଅଛି, ସେ ଦେଶୀ ବନ୍ଧୁକର ଗୁଳି, ସେଟା ଲାଗିଛି। ଏବେ ଆମର ପିଲା ଠିକ୍ ଅଛି, ଆମେ ହସ୍ପିଟାଲକୁ ଆଣିଛୁ। ହସ୍ପିଟାଲରେ ଆମେ ପ୍ରିଲିମିନାରୀ ଟ୍ରିଟମେଣ୍ଟ କରିବୁ। ତାପରେ ଯାହା ଡକ୍ଟର ରେଫର କରିବେ, ସେ ଯଦି ହାୟର, ଯଦି ବାରିପଦା ରେଫର କଲେ ଆମେ ରେଫର ନେଇକି ଯିବୁ ତାଙ୍କୁ। ଗୁଳି ଦୁଇ ପଟେ ଏବଂ ଜଙ୍ଘରେ ଲାଗିଛି। ଗୁଳି ତ ନୁହେଁ, ସେମାନେ ସେ ବଲ୍ ଭଳିଆ ୟୁଜ୍ କରନ୍ତି, ସେଇଗୁଡ଼ା ଲାଗିଛି। ସେ କାରଣ ଶିକାରୀ ମାନେ ସେମାନେ ଯାଇଥିଲେ ବୋଧେ, ଦେଖିଦେଲେ ଆମ ଷ୍ଟାଫକୁ, ଦେଖିଲା ପରେ ସେମାନେ ସେପଟୁ ଫାୟାରିଂ କରିଛନ୍ତି, ଡରିକି ଫାୟାରିଂ କରିଛନ୍ତି। କାଳେ ଏମାନେ ଷ୍ଟାଫ୍ ତାଙ୍କୁ ଆରେଷ୍ଟ କରିବେ କି କ'ଣ, ସେଥିପାଇଁ ତାଙ୍କୁ ଇଏ କରିଛନ୍ତି। ଆଉ ରେସ୍କ୍ୟୁ ଯେହେତୁ ହିଲ୍ ଟପ୍ ଉପରେ ଥିଲା, ଆମକୁ କାଲି ସନ୍ଧ୍ୟା 5ଟାରୁ ଆଜି ସକାଳୁ 5ଟା ପର୍ଯ୍ୟନ୍ତ ଲାଗିଗଲା ରେସ୍କ୍ୟୁ କରିବା ପାଇଁ। ତାକୁ ଟେକିକି ଆଣିବାକୁ ପଡ଼ିଲା ସେଠୁ, ପାହାଡ଼ ଉପରୁ ଟେକିକି ଆଣିବାକୁ ପଡ଼ିଲା। ସେପଟେ ଦେଇକି ଆମେ ଆଜି ଏଇନା ଉଦଳା ହସ୍ପିଟାଲରେ ପହଞ୍ଚିଛୁ। କମ୍ ହେଇଗଲା ଟିକେ ଆଉ। କେମିତି କ'ଣ ଆପଣ ଯାଇଥିଲେ, କ'ଣ ପାଇଁ ଏବଂ କୋଉ ଜାଗାରେ ଘଟଣା ଘଟିଲା? ଆମେ ଯାଇଥିଲୁ ନିଆଁ ଲିଭା ଆଉ ପ୍ରୋଟେକ୍ସନ୍ ପାଇଁ। ତାପରେ? ତାପରେ ସେ ଲୋକ ସାମ୍ନାସାମ୍ନି ହେଲା ବେଳକୁ ସେମାନେ କିଛି ଶୁଣିଲେନି, ସିଧା ଗୁଳି ମାରିଦେଲେ। କେତେ ଜଣ ଥିଲେ ସେମାନେ? ତ ସମସ୍ତଙ୍କୁ ଦେଖି ହେଲାନି। ତଥାପି ଆନୁମାନିକ? ଆନୁମାନିକ 4-5 ଜଣ ହେବେ। ଆପଣ କେତେ ଜଣ ଷ୍ଟାଫ୍ ଥିଲେ? ଆମେ ଫାୟାର ୱାଚର ଚାର, ପିଏ ପିଲା ଜଣେ, ମୁଁ ଫରେଷ୍ଟ ଗାର୍ଡ଼। ଗୁଳି ଫାୟାରିଂ କଲା ପରେ ସେମାନେ ସେଠୁ ପଳେଇଲେ? ହଁ, ଦୌଡ଼ି ପଳେଇଲେ ସବୁ। ସେଠି କିଛି ଜିନିଷ ମିଳିଲା, ସେମାନେ ଶିକାର କରିଥିବାର କିଛି ଜିନିଷ ମିଳିଲା? ସେଠି ତାଙ୍କର କଟାରୀ ଦୁଇଟା ମାରିଥିଲେ ଦୁଇଟା। ସେଇଥିପାଇଁ ଆପଣଙ୍କ ଉପରକୁ ଫାୟାରିଂ କଲେ? ଆଜ୍ଞା। ବଟ୍ ଜଣେ କେବଳ ଆହତ ହେଇଛନ୍ତି ନା ଆଉ କିଏ? ନା, ଜଣେ ଆହତ ହେଇଛି ଆମର। କେତେଟା ଗୁଳି ବାଜିଛି ବା କେତେଟା ଗୁଳି ବାଜିଛି? ଗୁଳି ତ ସେ ଇଏ ଲୋକାଲ ଯେଉଁ ହ୍ୟାଣ୍ଡମେଡ୍ ଗନ୍ଟା, ସେଟା ମାନେ ଇଏ ହେଇକି ଇଏ ଯାଏ, ମାନେ ବିଛାରି ହେଇକି ଇଏ ବାଜିଯାଏ ଗୁଳିଟା। ତ ସେମିତି ତ କହିପାରିବିନି ଯେ ବହୁତ ବାଜିଛି ତାଙ୍କୁ। ଅଣ୍ଟା ତଳକୁ ଆଉ ଅଣ୍ଡକୋଷ ପାଖରେ ବାଜିଯାଇଛି। ᱢᱟ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚᱜᱮ ᱱᱟᱯᱟᱭ ᱵᱚᱱ ᱛᱟᱦᱮᱱ ᱢᱟ ᱟᱨ ᱡᱟᱣᱜᱮ ᱥᱟᱹᱨᱤ ᱱᱤᱭᱩᱡᱽ ᱵᱚᱱ ᱧᱮᱞ ᱤᱫᱤ ᱢᱟ᱾ ᱡᱚᱦᱟᱨ᱾